ᱪᱮᱛᱟᱱ ᱨᱮ ᱫᱮᱡ ᱦᱚᱪᱚᱭᱟ, ᱪᱮᱛᱟᱱ ᱨᱮ ᱫᱮᱡ ᱦᱚᱪᱚᱭᱟ᱾ ᱦᱟᱯᱮ, ᱦᱟᱯᱮ, ᱦᱟᱯᱮ᱾ ᱩᱱᱤ ᱞᱟᱣᱲᱟᱢ ᱛᱮ ᱮᱢᱟᱹᱧ ᱠᱟᱱᱟ᱾ ᱴᱩᱴᱤ ᱮᱢᱟᱭᱟ, ᱩᱱᱤ ᱫᱟᱹᱲ ᱵᱟᱲᱟᱭ ᱠᱟᱱᱟ᱾ ᱪᱟᱞᱟᱣ ᱮᱱᱟ, ᱪᱟᱞᱟᱣ ᱮᱱᱟ, ᱪᱟᱞᱟᱣ ᱮᱱᱟ᱾ ᱦᱮᱸ ᱛᱚ, ᱦᱟᱱᱛᱮ, ᱦᱟᱱᱛᱮ᱾ ᱚᱱᱟ ᱠᱚ ᱪᱟᱯᱟᱫ ᱛᱮᱜᱮᱧ ᱵᱩᱡᱷᱟᱹᱣᱟ᱾ ᱦᱟᱯᱮ, ᱫᱮ, ᱫᱮ, ᱠᱟᱹᱴᱤᱡ ᱜᱩᱞᱤ ᱫᱮ, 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 ᱫᱮ᱾ ᱮ, ᱞᱩᱲᱩ ᱠᱟᱹᱴᱤᱡ ᱜᱩᱞᱤ ᱠᱟᱭᱱᱟᱭᱟ᱾ ᱫᱮ, ᱫᱮ, ᱠᱟᱹᱴᱤᱡ ᱜᱩᱞᱤ ᱫᱮ ᱥᱮ᱾ ᱦᱟᱯᱮ, ᱵᱟᱹᱧ ᱚᱨ ᱛᱚᱯᱟᱜᱟᱹᱧ, ᱫᱮ, ᱦᱟᱸᱜ ᱜᱚᱡᱮᱭᱟᱹᱧ ᱠᱷᱟᱹᱞᱤ᱾ ᱦᱟᱯᱮ, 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 ᱵᱟᱹᱭ ᱵᱟᱹᱭ ᱛᱮ ᱞᱩᱲᱩ᱾ ᱦᱟᱯᱮ, ᱦᱟᱯᱮ᱾ ᱢᱚᱴᱟ ᱠᱟᱱᱟ, ᱢᱚᱴᱟ ᱜᱮᱭᱟ᱾ ᱦᱟᱹᱱᱤ, ᱦᱟᱹᱱᱤ, ᱦᱤᱡᱩᱜ ᱱᱟ, ᱦᱤᱡᱩᱜ ᱱᱟ, ᱦᱤᱡᱩᱜ ᱱᱟ᱾ ᱦᱟᱯᱮ, ᱛᱷᱤᱨ ᱯᱮ, ᱛᱷᱤᱨ ᱯᱮ᱾ ᱦᱟᱯᱮ, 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 ᱛᱷᱤᱨ ᱯᱮ, ᱩᱱᱤ ᱚᱸᱰᱮ᱾ ᱨᱩᱣᱟᱹᱲ ᱱᱟᱭ, ᱨᱩᱣᱟᱹᱲ ᱱᱟᱭ, ᱨᱩᱣᱟᱹᱲ ᱱᱟᱭ᱾ ᱫᱮ, ᱜᱩᱞᱤ ᱠᱚᱛᱮ ᱫᱮ ᱢᱤᱫᱴᱮᱱ᱾ ᱦᱟᱯᱮ, ᱦᱟᱯᱮ, ᱛᱷᱤᱨ ᱯᱮ, ᱟᱞᱚ, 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 ᱦᱟᱯᱮ, ᱛᱷᱤᱨ ᱯᱮ᱾ ᱦᱟᱹᱱᱤ, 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 ᱦᱟᱹᱱᱤ᱾ ᱢᱟ ᱫᱤᱞᱤ, ᱢᱟ ᱫᱤᱞᱤ᱾ ᱥᱟᱡᱩ, ᱦᱮᱱᱟ, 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 ᱦᱳᱭ, ᱠᱚᱠᱟ, ᱦᱟᱹᱱᱤ, ᱦᱟᱹᱱᱤ᱾ ᱳᱭ, ᱞᱩᱢᱵᱩ᱾ ᱦᱟᱯᱮ, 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 ᱦᱟᱯᱮ᱾ ᱟᱞᱚ ᱯᱮᱲᱥᱟ᱾ ᱟᱹᱰᱤ ᱟᱞᱚᱢ ᱦᱤᱞᱟᱹᱣᱟ ᱜᱮᱢᱟ᱾ ᱩᱱᱤ, ᱩᱱᱤ ᱦᱤᱡᱩᱜ ᱠᱟᱱᱟ᱾ ᱟᱨ ᱱᱚᱛᱮ ᱦᱮᱡ ᱟᱞᱚᱢ ᱦᱤᱞᱟᱹᱣᱟ᱾ ᱢᱟ ᱱᱤᱛᱚᱜ ᱵᱟᱨᱭᱟ ᱦᱤᱞᱟᱹᱣ᱾ ᱠᱷᱚᱱ ᱢᱟᱨᱟᱝ ᱢᱚᱴᱟᱭᱟ᱾ ᱵᱟᱨᱭᱟ ᱠᱷᱚᱱ ᱵᱤᱧ᱾ ᱢᱟ ᱢᱤᱫᱴᱮᱡ ᱱᱚᱰᱮ ᱦᱮᱱᱟᱭᱟ, ᱢᱤᱫᱴᱮᱡ ᱦᱟᱱᱮ ᱛᱮ᱾ ᱢᱟ ᱠᱚᱠᱟ ᱴᱩᱴᱤᱭᱟᱢ, ᱡᱚᱥᱮ ᱢᱮ᱾ ᱳᱭᱟ, ᱥᱟᱵ ᱠᱮᱫᱮᱭᱟ, ᱥᱟᱵ ᱠᱮᱫᱮᱭᱟ᱾ ᱥᱟᱵ ᱠᱮᱫᱮᱭᱟ, ᱥᱟᱵ ᱠᱮᱫᱮᱭᱟ᱾ ᱢᱚᱴᱟᱭ ᱜᱮ ᱥᱟᱵ ᱠᱮᱫᱮᱭᱟ᱾